ᱡᱚᱦᱟᱨ ᱜᱮ᱾ ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱟᱨᱦᱚᱸ ᱥᱳᱥᱟᱞ ᱢᱤᱰᱤᱭᱟ ᱛᱟᱞᱟᱛᱮ ᱟᱯᱮ ᱥᱟᱱᱟᱢ ᱠᱚᱴᱷᱮᱱ ᱢᱤᱫ ᱵᱮᱣᱨᱟ ᱥᱮᱴᱮᱨ ᱞᱟᱹᱜᱤᱫ ᱛᱮ ᱟᱨ ᱪᱤᱨᱜᱟᱹᱞ ᱵᱚᱱ ᱞᱟᱹᱜᱤᱫ ᱛᱮ ᱱᱚᱣᱟ ᱵᱷᱤᱰᱤᱭᱳᱧ ᱵᱮᱱᱟᱣᱮᱫ ᱛᱟᱵᱚᱱᱟ᱾ ᱢᱚᱫᱽᱫᱷᱚ ᱯᱨᱚᱫᱮᱥ ᱨᱮ ᱢᱤᱫ ᱜᱷᱚᱴᱚᱱᱟ ᱜᱷᱚᱴᱟᱣ ᱟᱠᱟᱱ, ᱡᱟᱦᱟᱸ ᱪᱮ ᱱᱤᱛᱚᱜ ᱥᱳᱥᱟᱞ ᱢᱤᱰᱤᱭᱟ ᱨᱮ ᱜᱩᱨᱞᱟᱹᱣ ᱟᱹᱪᱩᱨᱚᱜ ᱠᱟᱱᱟ᱾ ᱡᱚᱛᱚ ᱦᱚᱲ ᱟᱹᱫᱤᱵᱟᱹᱥᱤ ᱠᱚᱣᱟᱜ ᱢᱮᱫᱦᱟ ᱛᱤᱨᱩᱵᱚᱜ ᱠᱟᱱᱟ, ᱵᱚᱦᱚᱜ ᱛᱤᱨᱩᱵᱚᱜ ᱠᱟᱱᱟ᱾ ᱚᱱᱟ ᱫᱚ ᱱᱚᱣᱟ ᱠᱟᱱᱟ, ᱢᱚᱫᱽᱫᱷᱚ ᱯᱨᱚᱫᱮᱥ ᱨᱤᱱ ᱢᱤᱫ ᱵᱤᱡᱮᱯᱤ ᱱᱮᱛᱟ ᱢᱤᱫ ᱱᱤᱨᱤᱦᱚ ᱟᱹᱫᱤᱵᱟᱹᱥᱤ, ᱱᱟᱪᱟᱨ ᱱᱤᱫᱷᱟᱹᱱ ᱟᱹᱫᱤᱵᱟᱹᱥᱤ ᱪᱮᱛᱟᱱ ᱨᱮ ᱢᱮᱫᱦᱟ ᱨᱮ, ᱵᱚᱦᱚᱜ ᱨᱮ ᱥᱚᱨᱚ ᱥᱚᱯᱚᱭ ᱡᱚᱨᱮᱭᱟ ᱦᱟᱠᱟᱣᱟᱫᱮᱭᱟ᱾ ᱚᱱᱟ ᱠᱷᱚᱱ ᱟᱯᱮ ᱪᱮᱫ ᱯᱮ ᱴᱷᱤᱠᱟᱹ ᱫᱟᱲᱮᱭᱟᱜ ᱠᱟᱱᱟ? ᱟᱹᱫᱤᱵᱟᱹᱥᱤ ᱪᱮᱛᱟᱱ ᱨᱮ ᱵᱤᱡᱮᱯᱤ ᱠᱚᱣᱟᱜ ᱪᱮᱫ ᱞᱮᱠᱟ ᱫᱩᱞᱟᱹᱲ ᱢᱮᱱᱟᱜᱼᱟ, ᱴᱷᱤᱠᱟᱹᱭᱮᱫ ᱜᱮᱭᱟ ᱛᱚᱯᱮ? ᱢᱳᱫᱤ ᱥᱚᱨᱠᱟᱨᱟᱜ, ᱢᱳᱫᱤ ᱥᱚᱨᱠᱟᱨ ᱡᱟᱦᱟᱸ ᱱᱤᱛᱚᱜ ᱵᱷᱟᱨᱚᱛ ᱥᱚᱨᱠᱟᱨ, ᱵᱷᱟᱨᱚᱛ ᱨᱮ ᱡᱟᱦᱟᱸᱭ ᱥᱚᱨᱠᱟᱨᱮ ᱪᱟᱹᱞᱩ ᱟᱠᱟᱫᱼᱟ, ᱱᱚᱨᱮᱱᱫᱨᱚ ᱫᱟᱢᱳᱫᱚᱨ ᱫᱟᱥ ᱢᱳᱫᱤ, ᱟᱡᱟᱜ ᱯᱟᱨᱴᱤ ᱵᱤᱡᱮᱯᱤ ᱯᱟᱨᱴᱤ, ᱱᱩᱠᱩ ᱫᱚ ᱟᱡ ᱨᱤᱱ ᱠᱟᱹᱢᱤᱭᱟᱹ ᱠᱚ, ᱱᱩᱠᱩ ᱵᱤᱡᱮᱯᱤ ᱠᱟᱹᱢᱤᱭᱟᱹ ᱠᱚ᱾ ᱵᱤᱡᱮᱯᱤ ᱯᱟᱨᱴᱤ ᱨᱤᱱ ᱱᱮᱛᱟ ᱠᱚ, ᱢᱚᱱᱛᱨᱤ ᱠᱚ ᱟᱹᱫᱤᱵᱟᱹᱥᱤ ᱪᱮᱛᱟᱱ ᱨᱮ ᱱᱚᱜᱼᱚᱭ ᱱᱚᱝᱠᱟ ᱫᱚᱭᱚᱜ ᱫᱩᱞᱟᱹᱲ ᱛᱟᱠᱚ ᱢᱮᱱᱟᱜᱼᱟ᱾ ᱚᱠᱚᱭ ᱟᱹᱫᱤᱵᱟᱹᱥᱤ ᱫᱚ ᱢᱮᱫᱦᱟ ᱨᱮ ᱵᱚᱦᱚᱜ ᱨᱮ ᱡᱚᱨᱮ ᱟᱦᱟᱭ ᱠᱟᱱᱟᱭ, ᱚᱠᱚᱭ ᱫᱚ ᱟᱹᱫᱤᱵᱟᱹᱥᱤ ᱜᱟᱛᱟᱠ ᱨᱤᱱᱤᱡ ᱦᱚᱲ ᱡᱟᱸᱜᱟ ᱨᱮ ᱛᱚᱞ ᱠᱟᱛᱮ ᱴᱨᱟᱠ ᱛᱮᱠᱚ ᱚᱨ ᱚᱪᱚᱭᱮ ᱠᱟᱱᱟ ᱯᱤᱪ ᱨᱳᱰ ᱨᱮ, ᱱᱮᱥᱱᱟᱞ ᱨᱮ᱾ ᱟᱨᱦᱚᱸ ᱫᱟᱱ ᱧᱩᱛᱩᱢ ᱛᱮ ᱫᱟᱱ ᱠᱚ ᱮᱢᱟᱣ ᱠᱟᱱᱟ, ᱤᱠᱷᱟᱹᱱ ᱵᱟᱝ ᱠᱚ ᱡᱚᱴᱮᱫᱮᱫ ᱠᱚᱣᱟ᱾ ᱟᱵᱚ ᱥᱟᱞᱟᱜ ᱫᱚ ᱡᱚᱴᱮᱫ ᱡᱚᱯᱚᱴᱮᱫ ᱫᱚ ᱩᱱᱠᱩ ᱫᱚ ᱢᱟᱱᱟ ᱜᱮᱭᱟ, ᱵᱟᱝ ᱜᱟᱱᱚᱜᱼᱟ᱾ ᱱᱤᱭᱟᱹ ᱦᱟᱹᱞᱤ ᱜᱮ ᱢᱚᱦᱟᱢᱚᱦᱤᱢ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱪᱮᱫ ᱞᱮᱠᱟ ᱥᱚᱢᱢᱟᱱᱮ ᱮᱢᱟᱫ ᱫᱮᱭᱟ ᱯᱮ ᱵᱟᱲᱟᱭ ᱠᱮᱫ ᱜᱮᱭᱟ ᱪᱮ? ᱨᱟᱥᱴᱨᱚᱯᱚᱛᱤ ᱠᱮᱫᱮᱭᱟ ᱠᱚ, ᱤᱠᱷᱟᱹᱱ ᱩᱱᱤ ᱫᱚᱠᱚ ᱡᱟᱹᱛᱤ ᱨᱩᱣᱟᱹᱲ ᱠᱮᱫᱮᱭᱟ᱾ ᱛᱚᱵᱮ ᱠᱟᱛᱮ ᱩᱛᱟᱹᱨ ᱟᱠᱚ ᱛᱩᱞᱩᱡ ᱨᱮ ᱫᱩᱲᱩᱵ ᱮᱱᱟᱭ᱾ ᱵᱷᱟᱨᱚᱛ ᱨᱤᱱᱤᱡ ᱨᱟᱥᱴᱨᱚᱯᱚᱛᱤ ᱠᱟᱱ ᱠᱷᱟᱹᱛᱤᱨ ᱨᱮ ᱫᱷᱚᱨᱢᱟᱱᱩᱥᱴᱷᱟᱱ ᱢᱚᱱᱫᱤᱨ ᱪᱟᱞᱟᱣ ᱠᱟᱛᱮ ᱥᱮᱴᱮᱨ ᱞᱮᱱᱟᱭ᱾ ᱤᱠᱷᱟᱹᱱ ᱚᱸᱰᱮ ᱵᱟᱝ ᱠᱚ ᱡᱚᱦᱟᱨ ᱦᱚᱪᱚ ᱟᱫᱮᱭᱟ, ᱢᱟᱱᱮ ᱵᱟᱝ ᱠᱚ ᱥᱮᱴᱮᱨ ᱦᱚᱪᱚ ᱟᱫᱮᱭᱟ ᱵᱚᱸᱜᱟ ᱛᱷᱟᱱ ᱛᱮ, ᱵᱟᱨᱦᱮ ᱠᱷᱚᱱ ᱜᱮ ᱡᱚᱦᱟᱨ ᱠᱟᱛᱮ ᱨᱩᱣᱟᱹᱲ ᱮᱱᱟᱭ᱾ ᱪᱮᱫ ᱠᱷᱟᱹᱛᱤᱨ? ᱩᱱᱤ ᱫᱚᱭ ᱟᱹᱫᱤᱵᱟᱹᱥᱤ ᱠᱟᱱᱟ, ᱥᱟᱱᱛᱟᱲ ᱠᱟᱱᱟᱭ᱾ ᱚᱱᱟ ᱠᱷᱟᱹᱛᱤᱨ ᱴᱷᱤᱠᱟᱹᱭᱮᱫ ᱜᱮᱭᱟ ᱛᱚᱯᱮ ᱵᱚᱭᱦᱟ, ᱵᱤᱡᱮᱯᱤᱭᱟᱜ ᱟᱹᱫᱤᱵᱟᱹᱥᱤ ᱥᱟᱱᱛᱟᱲ ᱪᱮᱛᱟᱱ ᱨᱮ ᱛᱤᱱᱟᱹᱜ ᱫᱚᱭᱚᱜ ᱫᱩᱞᱟᱹᱲ ᱢᱮᱱᱟᱜᱼᱟ᱾ ᱫᱚᱭᱚᱜ ᱫᱩᱞᱟᱹᱲ ᱴᱷᱤᱠᱟᱹᱭᱮᱫ ᱜᱮᱭᱟ ᱛᱚᱯᱮ᱾ ᱛᱚ ᱡᱟᱦᱟᱸ ᱛᱤᱱᱟᱹᱜ ᱜᱮ ᱟᱵᱚ ᱵᱚᱱ ᱚᱞ ᱯᱟᱲᱦᱟᱣ, ᱦᱟᱭᱯᱷᱟᱭ ᱵᱚᱱ ᱵᱤᱠᱟᱹᱣ, ᱛᱤᱱᱟᱹᱜ ᱜᱟᱱ ᱵᱤᱡᱮᱯᱤ ᱢᱚᱱᱛᱨᱤ ᱪᱮ ᱮᱢᱮᱞᱮ, ᱮᱢᱯᱤ ᱱᱤᱛᱚᱜ ᱦᱚᱸ ᱢᱮᱱᱟᱜ ᱟᱠᱟᱫ ᱠᱚᱣᱟ, ᱟᱵᱚ ᱟᱹᱫᱤᱵᱟᱹᱥᱤ ᱨᱤᱱ ᱥᱟᱱᱛᱟᱲ ᱛᱮ ᱵᱟᱠᱚ ᱨᱚᱲ ᱫᱟᱲᱮᱭᱟᱜᱼᱟ᱾ ᱡᱩᱫᱤ ᱠᱚ ᱨᱚᱲ ᱫᱟᱲᱮᱭᱟᱜᱼᱟ, ᱥᱟᱱᱛᱟᱲ ᱨᱚᱲ ᱵᱟᱠᱚ ᱯᱩᱥᱴᱟᱹᱣᱟ᱾ ᱩᱱᱠᱩ ᱫᱚᱠᱚ ᱪᱟᱵᱟ ᱩᱛᱟᱹᱨ ᱟᱠᱟᱱᱟ᱾ ᱩᱱᱠᱩ ᱜᱮ ᱟᱵᱚ ᱟᱹᱫᱤᱵᱟᱹᱥᱤ ᱨᱤᱱ, ᱟᱹᱫᱤᱵᱟᱹᱥᱤ ᱟᱹᱰᱤᱡ ᱞᱟᱹᱜᱤᱫ ᱪᱟᱨᱟ ᱫᱚ ᱠᱟᱱᱟ ᱠᱚ᱾ ᱩᱱᱠᱩ ᱫᱚ ᱟᱵᱚᱣᱟᱜ ᱜᱷᱟᱨᱚᱸᱡᱽ ᱨᱤᱱ ᱚᱲᱟᱜ ᱰᱷᱤᱝᱠᱤ ᱛᱟᱭᱟᱱ ᱠᱟᱱᱟ ᱠᱚ᱾ ᱟᱵᱚ ᱠᱚ ᱦᱟᱹᱞᱤᱠ ᱞᱟᱹᱜᱤᱫ ᱩᱱᱠᱩ ᱫᱚ ᱟᱹᱥᱩᱞ ᱜᱩᱸᱰᱨᱤ ᱠᱟᱱᱟ ᱠᱚ ᱵᱤᱡᱮᱯᱤ ᱨᱤᱱ᱾ ᱴᱷᱤᱠᱟᱹ ᱫᱟᱲᱮᱭᱟᱜ ᱠᱟᱱ ᱜᱮᱭᱟ ᱡᱚᱛᱚ ᱠᱷᱚᱱ? ᱡᱩᱫᱤ ᱵᱟᱯᱮ ᱴᱷᱤᱠᱟᱹ ᱫᱟᱲᱮᱭᱟᱜ ᱠᱟᱱᱟ, ᱮᱱᱠᱷᱟᱱ ᱴᱷᱤᱠᱟᱹᱭ ᱛᱟᱵᱚᱱ ᱯᱮ᱾ ᱛᱟᱯᱚᱨᱮ ᱱᱚᱣᱟ ᱵᱟᱰᱟᱭ ᱯᱮ, ᱡᱟᱦᱟᱸ ᱛᱤᱱᱟᱹᱜ ᱵᱤᱡᱮᱯᱤ ᱨᱤᱱ ᱠᱟᱹᱢᱤᱭᱟᱹ ᱠᱚ ᱢᱮᱱᱟᱜ ᱟᱠᱟᱫ ᱠᱚᱣᱟ ᱟᱵᱚᱨᱮᱱ ᱟᱹᱫᱤᱵᱟᱹᱥᱤ ᱜᱟᱛᱟᱠ ᱨᱤᱱ, ᱡᱩᱫᱤ ᱟᱵᱚ ᱟᱹᱛᱩ ᱛᱮ ᱚᱱᱟ ᱵᱩᱡᱷᱟᱹᱣ ᱠᱚ ᱦᱤᱡᱩᱜᱼᱟ ᱡᱮ ᱵᱤᱡᱮᱯᱤ ᱯᱟᱨᱴᱤ ᱨᱮ ᱵᱷᱳᱴ ᱮᱢ ᱯᱮ ᱢᱮᱱᱛᱮ, ᱩᱯᱟᱹᱞ ᱵᱟᱦᱟ ᱨᱮ ᱵᱷᱳᱴ ᱮᱢ ᱯᱮ ᱢᱮᱱᱛᱮ, ᱩᱱᱠᱩ ᱠᱚᱫᱚ, ᱚᱱᱠᱟᱱ ᱠᱚᱫᱚ ᱛᱟᱞᱟ ᱠᱩᱞᱦᱤ ᱟᱠᱷᱲᱟ ᱨᱮ ᱫᱩᱲᱩᱵ ᱠᱚᱢᱟ ᱟᱨ ᱟᱹᱛᱩ ᱡᱟᱠ ᱦᱚᱲ, ᱠᱩᱲᱤ ᱠᱚᱲᱟ ᱛᱮ ᱩᱱᱠᱩ ᱵᱚᱦᱚᱜ ᱨᱮ ᱡᱚᱨᱭᱟ ᱟᱠᱚ ᱢᱟ ᱟᱨ ᱵᱤᱫᱟᱹ ᱠᱟᱠᱚ ᱢᱟ᱾ ᱡᱟᱦᱟᱸᱭ ᱯᱟᱨᱴᱤ, ᱡᱟᱦᱟᱸᱭ ᱥᱚᱝᱜᱚᱴᱷᱚᱱ ᱟᱵᱚ ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱞᱮᱵᱮᱫ ᱞᱟᱯᱟ ᱞᱩᱸᱰᱟᱹ ᱪᱟᱵᱟᱭᱮᱜᱼᱟ, ᱩᱱᱤ ᱯᱟᱨᱴᱤ ᱨᱮ ᱟᱨᱦᱚᱸ ᱠᱚ ᱠᱟᱹᱢᱤ ᱠᱟᱱᱟ᱾ ᱩᱱᱠᱩ ᱵᱚᱨᱚᱢ ᱵᱷᱩᱛ, ᱩᱱᱠᱩ ᱫᱚ ᱵᱚᱨᱚᱢ ᱵᱷᱩᱛ ᱠᱟᱱᱟ ᱠᱚ, ᱵᱷᱟᱝ ᱠᱟᱱᱟ ᱠᱚ᱾ ᱟᱵᱚ ᱡᱟᱹᱛᱤ ᱨᱤᱱ ᱦᱚᱲ ᱦᱩᱭ ᱠᱟᱛᱮ ᱡᱟᱦᱟᱸ ᱥᱚᱝᱜᱚᱴᱷᱚᱱ ᱟᱵᱚᱣᱟᱜ ᱡᱟᱹᱛᱤ ᱢᱩᱪᱟᱹᱫᱮᱜᱼᱟᱭ, ᱚᱱᱟ ᱥᱚᱝᱜᱚᱴᱷᱚᱱ ᱨᱮ ᱩᱱᱠᱩ ᱠᱚ ᱡᱟᱯᱟᱜ ᱡᱮᱨᱮᱫ ᱵᱟᱲᱟᱭ ᱠᱟᱱᱟ ᱠᱩᱰᱟᱹᱢ ᱥᱟᱛᱮ᱾ ᱢᱤᱫ ᱪᱩᱯᱩᱫ ᱡᱚᱢ ᱮᱲᱮ ᱮᱢ ᱠᱟᱛᱮ ᱯᱟᱸᱡᱟ ᱟᱠᱟᱫ ᱠᱚᱣᱟ ᱠᱚ᱾ ᱪᱮᱫᱟᱜ ᱢᱟᱥᱮ? ᱩᱱᱠᱩ ᱫᱚ ᱢᱚᱦᱟᱱ ᱠᱟᱝᱜᱟᱲ ᱜᱮᱭᱟ ᱠᱚ, ᱡᱟᱞ ᱪᱟᱴᱟᱜ ᱜᱮᱭᱟ ᱠᱚ, ᱚᱯᱟᱜᱷᱟ ᱠᱟᱱᱟ ᱠᱚ, ᱚᱵᱚᱞᱟ ᱠᱟᱱᱟ ᱠᱚ᱾ ᱩᱱᱠᱩ ᱫᱚ ᱯᱟᱞᱮ ᱚᱲᱟᱜ ᱨᱮ ᱡᱚᱜ ᱞᱮᱨᱮ ᱠᱷᱚᱫᱮ ᱜᱮ ᱵᱟᱭ ᱧᱟᱢᱚᱜᱼᱟ, ᱩᱱᱟᱹᱜ ᱨᱮᱸᱜᱮᱡ ᱠᱚ ᱠᱟᱝᱜᱟᱲ ᱠᱚ ᱠᱟᱱᱟ ᱠᱚ᱾ ᱢᱤᱫ ᱵᱟᱨ ᱯᱩᱭᱥᱟᱹ ᱠᱷᱟᱹᱛᱤᱨ ᱡᱟᱦᱟᱸ ᱯᱟᱨᱴᱤ ᱟᱢᱟᱜ ᱥᱟᱶᱛᱟᱭ ᱨᱟᱹᱯᱩᱫ ᱪᱟᱵᱟᱭᱮᱜᱼᱟ, ᱡᱟᱦᱟᱸ ᱯᱟᱨᱴᱤ ᱟᱢᱟᱜ ᱡᱟᱹᱛᱤ ᱪᱮᱛᱟᱱ ᱨᱮ ᱫᱚᱭᱚᱜ ᱦᱤᱨᱠᱟᱹ ᱛᱟᱭ ᱥᱮᱛᱮᱧᱚᱜ ᱠᱟᱱᱟ, ᱩᱱᱤ ᱯᱟᱨᱴᱤ ᱟᱨᱦᱚᱸᱢ ᱯᱟᱸᱡᱟ ᱠᱟᱭ ᱠᱟᱱᱟ᱾ ᱟᱨ ᱟᱢᱟᱜ ᱡᱟᱹᱛᱤ ᱨᱮᱱ ᱦᱚᱲ ᱠᱚ ᱯᱟᱸᱡᱟ ᱠᱚ ᱞᱟᱹᱜᱤᱫ ᱩᱱᱠᱩᱢ ᱟᱹᱰᱤᱡ ᱠᱚᱣᱟ᱾ ᱵᱟᱹᱜᱤ ᱡᱚᱝ ᱢᱮ, ᱫᱷᱤᱠ ᱱᱚᱣᱟ ᱟᱢᱟᱜ ᱠᱟᱹᱢᱤ ᱛᱟᱢ, ᱫᱷᱤᱠ᱾ ᱢᱤᱫᱴᱟᱝ ᱵᱤᱡᱮᱯᱤ ᱮᱢᱮᱞᱮ ᱟᱹᱫᱤᱵᱟᱹᱥᱤ ᱵᱚᱦᱚᱜ ᱪᱮᱛᱟᱱ ᱨᱮ, ᱢᱮᱫᱦᱟ ᱪᱮᱛᱟᱱ ᱨᱮ ᱡᱚᱨᱭᱟ ᱫᱟᱲᱮᱭᱟᱜ ᱠᱟᱱᱟᱭ᱾ ᱛᱷᱤᱨ ᱟᱠᱟᱱᱟᱢ, ᱴᱷᱤᱠ ᱜᱮᱢ ᱵᱩᱡᱷᱟᱹᱣᱮᱜᱼᱟ? ᱵᱟᱭ ᱯᱷᱚᱴᱮᱞᱚᱜ ᱠᱟᱱ ᱛᱟᱢᱟ ᱪᱮᱫᱟᱜ? ᱟᱢ ᱟᱹᱫᱤᱵᱟᱹᱥᱤ ᱫᱩᱞᱟᱹᱲᱤᱡ ᱠᱟᱱ ᱫᱚᱢ᱾ ᱟᱢᱟᱜ ᱜᱟᱛᱟᱠ ᱨᱤᱱᱤᱡ ᱢᱤᱫᱴᱟᱝ ᱫᱤᱥᱚᱢ ᱨᱤᱱᱤᱡ ᱡᱚᱛᱚ ᱠᱷᱚᱱ ᱢᱟᱨᱟᱝᱤᱡ ᱢᱩᱛᱩᱞ ᱠᱷᱩᱱᱴᱤ, ᱨᱟᱥᱴᱨᱚᱯᱚᱛᱤ, ᱫᱤᱥᱚᱢ ᱜᱚᱢᱠᱮ, ᱩᱱᱤ ᱚᱱᱠᱟ ᱠᱚ ᱵᱤᱦᱮᱵᱮ ᱠᱟᱱᱟ, ᱮᱱᱦᱚᱸᱢ ᱛᱷᱤᱨ ᱟᱠᱟᱱ ᱜᱮᱭᱟ᱾ ᱟᱫᱚ ᱛᱤᱱᱟᱹᱜ ᱫᱤᱱ ᱱᱚᱝᱠᱟ ᱤᱛᱟᱹᱫ ᱫᱟᱠᱟ ᱫᱚᱠᱚ ᱮᱢᱟᱢᱟ? ᱯᱟᱥᱠᱟ ᱟᱹᱥᱩᱞᱚᱜ ᱢᱮ, ᱯᱟᱥᱠᱟ ᱟᱹᱥᱩᱞᱚᱜ ᱢᱮ ᱟᱢᱛᱮ᱾ ᱩᱱᱤᱭᱟᱜ ᱤᱛᱟᱹᱫ ᱫᱟᱠᱟ ᱡᱚᱢ ᱠᱟᱛᱮ ᱟᱢᱟᱜ ᱰᱩᱨ ᱠᱟᱠᱨᱟᱜ ᱛᱮ ᱟᱢᱨᱮᱱ ᱡᱟᱹᱛᱤ ᱦᱚᱲᱮᱢ ᱯᱟᱹᱥᱤ ᱦᱚᱪᱚ ᱠᱚ ᱞᱟᱹᱜᱤᱫ ᱟᱢ ᱫᱚ ᱟᱹᱥᱩᱞ ᱜᱩᱸᱰᱨᱤ, ᱟᱢ ᱫᱚ ᱟᱹᱥᱩᱞ ᱜᱩᱸᱰᱨᱤ᱾ ᱛᱚ ᱵᱟᱰᱟᱭ ᱫᱚᱦᱚ ᱠᱟᱜ ᱯᱮ ᱵᱚᱭᱦᱟ ᱠᱚ, ᱟᱨᱦᱚᱸ ᱱᱤᱛᱚᱜ ᱟᱵᱚ ᱟᱹᱫᱤᱵᱟᱹᱥᱤ ᱠᱚ ᱢᱩᱪᱟᱹᱫ ᱵᱚᱱ ᱞᱟᱹᱜᱤᱫ ᱛᱮ UCC ᱢᱤᱫᱴᱟᱝ ᱨᱩᱞ ᱮ ᱟᱹᱜᱩᱭᱮᱫᱼᱟ ᱚᱱᱟ ᱵᱷᱟᱨᱚᱛ ᱫᱤᱥᱚᱢ ᱛᱮ᱾ ᱛᱟᱠᱤ ᱢᱤᱫᱴᱟᱝ ᱫᱤᱥᱚᱢ ᱨᱮ ᱢᱤᱫᱴᱟᱝ ᱫᱷᱚᱨᱚᱢ, ᱢᱤᱫᱴᱟᱝ ᱫᱤᱥᱚᱢ ᱨᱮ ᱢᱤᱫᱴᱟᱝ ᱡᱟᱹᱛᱤ, ᱢᱤᱫᱴᱟᱝ ᱫᱤᱥᱚᱢ ᱨᱮ ᱢᱤᱫᱴᱟᱝ ᱫᱷᱚᱨᱚᱢ ᱛᱷᱟᱱ, ᱱᱚᱝᱠᱟᱭ ᱟᱹᱜᱩᱭᱮᱫᱼᱟ, ᱱᱚᱝᱠᱟᱭ ᱟᱹᱜᱩᱭᱮᱫᱼᱟ᱾ ᱦᱩᱸᱥᱤᱭᱟᱹᱨ ᱯᱮ ᱛᱟᱦᱮᱱᱟ, ᱥᱚᱛᱚᱨᱠᱚ ᱯᱮ ᱛᱟᱦᱮᱱᱟ, ᱵᱤᱨᱳᱫᱷ ᱛᱮ ᱦᱩᱭ ᱟᱵᱚᱱᱟ᱾ ᱢᱳᱫᱤ ᱥᱚᱨᱠᱟᱨ, BJP ᱥᱚᱨᱠᱟᱨ ᱟᱵᱚ ᱵᱤᱨᱳᱫᱷ ᱛᱮ ᱦᱩᱭ ᱟᱵᱚᱱᱟ᱾ ᱟᱹᱫᱤᱵᱟᱹᱥᱤ ᱢᱩᱪᱟᱹᱫ ᱞᱟᱹᱜᱤᱫ ᱱᱚᱣᱟ ᱫᱚ ᱟᱡᱟᱜ ᱥᱚᱲᱡᱚᱱᱛᱨᱚ ᱛᱟᱭ᱾ ᱱᱚᱣᱟ ᱵᱷᱟᱨᱚᱛ ᱫᱤᱥᱚᱢ ᱨᱮ ᱟᱫᱚ ᱟᱹᱰᱤᱜᱟᱱ ᱫᱷᱚᱨᱚᱢ ᱛᱷᱟᱱ ᱵᱟᱭ ᱛᱟᱦᱮᱱᱟ, ᱟᱹᱰᱤᱜᱟᱱ ᱫᱷᱚᱨᱚᱢ ᱵᱟᱭ ᱛᱟᱦᱮᱱᱟ, ᱢᱤᱫᱴᱟᱝ ᱜᱮ ᱫᱷᱚᱨᱚᱢ ᱛᱟᱦᱮᱱᱟ᱾ ᱦᱤᱱᱫᱩ ᱨᱟᱥᱴᱨᱚ ᱵᱮᱱᱟᱣ ᱞᱟᱹᱜᱤᱫ, ᱦᱤᱱᱫᱩ ᱨᱟᱥᱴᱨᱚ᱾ ᱚᱱᱟ ᱠᱷᱟᱹᱛᱤᱨ ᱱᱚᱣᱟ ᱥᱚᱲᱡᱚᱱᱛᱨᱚ᱾ ᱟᱨᱮ, ᱦᱤᱱᱫᱩ ᱫᱷᱚᱨᱢᱚ ᱟᱨᱡᱚ ᱥᱚᱢᱟᱡᱽ ᱢᱟ ᱠᱷᱨᱤᱥᱴᱚ ᱯᱩᱨᱵᱚ 2500 ᱥᱚᱛᱟᱵᱫᱤ ᱨᱮᱠᱚ ᱵᱚᱞᱚ ᱦᱮᱡ ᱞᱮᱱᱟ ᱵᱷᱟᱨᱚᱛ ᱫᱤᱥᱚᱢ ᱛᱮ, ᱢᱮᱱᱠᱷᱟᱱ ᱟᱵᱚ ᱟᱹᱫᱤᱵᱟᱹᱥᱤ ᱡᱩᱜᱽ ᱡᱟᱯᱟᱜ ᱠᱷᱚᱱ ᱱᱚᱣᱟ ᱫᱤᱥᱚᱢ ᱨᱮ ᱵᱚᱥᱠᱚᱫ ᱠᱟᱛᱮ ᱢᱮᱱᱟᱜ ᱟᱠᱟᱫ ᱵᱚᱱᱟ᱾ ᱱᱚᱣᱟ ᱫᱚ ᱦᱤᱱᱫᱩᱥᱛᱟᱱ ᱫᱚ ᱵᱟᱭ ᱦᱩᱭ ᱫᱟᱲᱮᱭᱟᱜᱼᱟ, ᱟᱫᱤᱥᱛᱟᱱ ᱦᱩᱭ ᱫᱟᱲᱮᱭᱟᱜᱼᱟ, ᱟᱫᱤᱥᱛᱟᱱ᱾ ᱟᱹᱫᱤᱵᱟᱹᱥᱤ ᱠᱚᱣᱟᱜ ᱥᱛᱷᱟᱱ, ᱟᱫᱤᱥᱛᱷᱟᱱ᱾ ᱟᱹᱫᱤᱢ ᱠᱚᱣᱟᱜ ᱫᱤᱥᱚᱢ, ᱟᱫᱤᱥᱛᱷᱟᱱ, ᱟᱫᱤᱥᱛᱷᱟᱱ᱾ ᱟᱯᱮ ᱞᱮᱠᱟ ᱢᱚᱱᱫᱤᱨ ᱟᱞᱮ ᱫᱚ ᱵᱟᱞᱮ ᱪᱟᱞᱟᱜᱼᱟ᱾ ᱟᱞᱮ ᱫᱚ ᱰᱟᱹᱝᱨᱤ ᱞᱮ ᱵᱚᱸᱜᱟ ᱠᱚᱣᱟ, ᱰᱟᱹᱝᱨᱤ, ᱟᱨ ᱰᱟᱹᱝᱨᱤ ᱡᱤᱞ ᱞᱮ ᱡᱚᱢᱟ᱾ ᱢᱚᱥᱡᱤᱫ ᱫᱚ ᱵᱟᱞᱮ ᱪᱟᱞᱟᱣ ᱫᱟᱲᱮᱭᱟᱜᱼᱟ, ᱟᱞᱮ ᱫᱚ ᱥᱩᱠᱨᱤ ᱞᱮ ᱵᱚᱸᱜᱟ, ᱥᱩᱠᱨᱤ, ᱟᱞᱮ ᱫᱚ ᱥᱩᱠᱨᱤ ᱡᱤᱞ ᱞᱮ ᱡᱚᱢᱟ᱾ ᱪᱮᱫᱟᱜ ᱢᱤᱫᱚᱜᱼᱟ? ᱟᱞᱮ ᱫᱚ ᱵᱟᱞᱮ ᱢᱤᱫᱚᱜᱼᱟ, ᱟᱞᱮ ᱫᱚ ᱟᱹᱫᱤᱵᱟᱹᱥᱤ ᱠᱟᱱᱟᱞᱮ, ᱥᱤᱨᱤᱡᱽ ᱞᱮ ᱥᱮᱵᱟᱭᱟ᱾ ᱥᱤᱨᱡᱚᱱᱤᱭᱟᱹ ᱛᱟᱞᱮ ᱟᱞᱮ ᱫᱚ ᱢᱟᱨᱟᱝ ᱴᱷᱟᱹᱠᱩᱨ, ᱟᱡᱨᱤᱱ ᱜᱟᱬᱟ ᱠᱚ ᱡᱟᱦᱮᱨ ᱮᱨᱟ ᱢᱚᱬᱮ ᱠᱚ ᱞᱤᱴᱟᱹ, ᱩᱱᱠᱩ ᱛᱟᱞᱮ ᱟᱞᱮᱨᱤᱱ ᱥᱮᱵᱟ ᱵᱚᱸᱜᱟ ᱵᱩᱨᱩ, ᱫᱷᱚᱨᱚᱢ ᱵᱚᱸᱜᱟ ᱵᱩᱨᱩ᱾ ᱟᱞᱮ ᱫᱚ ᱚᱠᱟ ᱫᱷᱚᱨᱚᱢ ᱥᱟᱞᱟᱜ ᱦᱚᱸ ᱛᱩᱞᱩᱡ ᱵᱟᱹᱱᱩᱜ ᱟᱠᱟᱫ ᱞᱮᱭᱟ᱾ ᱟᱞᱮ ᱫᱚᱞᱮ ᱟᱹᱫᱤᱵᱟᱹᱥᱤ ᱠᱟᱱᱟ, ᱟᱹᱫᱤᱵᱟᱹᱥᱤ᱾ ᱜᱚᱨᱚᱵᱽ ᱥᱟᱞᱟᱜ ᱞᱮ ᱢᱮᱱ ᱫᱟᱲᱮᱭᱟᱜᱼᱟ, ᱟᱞᱮ ᱫᱚ ᱟᱹᱫᱤᱵᱟᱹᱥᱤ᱾ ᱟᱹᱰᱤ ᱫᱤᱱ ᱠᱷᱚᱱ ᱡᱟᱦᱟᱸ ᱵᱚᱥᱠᱚᱫ ᱠᱟᱛᱮ ᱫᱷᱟᱹᱨᱛᱤ ᱨᱮ ᱢᱮᱱᱟᱜ ᱟᱠᱟᱫ ᱞᱮᱭᱟ, ᱟᱞᱮ ᱫᱚ ᱟᱹᱫᱤᱵᱟᱹᱥᱤ᱾ ᱟᱯᱮ ᱞᱮᱠᱟ ᱩᱰᱟᱹ ᱪᱟᱹᱞᱤᱭᱟᱹ ᱫᱚᱞᱮ ᱵᱟᱝ ᱠᱟᱱᱟ᱾ ᱟᱯᱮ ᱞᱮᱠᱟ ᱩᱰᱟᱹ ᱪᱟᱹᱞᱤᱭᱟᱹ ᱫᱚ ᱵᱟᱝ ᱠᱟᱱᱟᱞᱮ ᱟᱞᱮ ᱫᱚ᱾ ᱛᱚ ᱵᱚᱭᱦᱟ ᱠᱚ, ᱟᱯᱮ ᱪᱤᱨᱜᱟᱹᱞ ᱛᱟᱵᱚᱱ ᱛᱟᱦᱮᱱ ᱯᱮ, ᱦᱩᱸᱥᱤᱭᱟᱹᱨ ᱯᱮ ᱛᱟᱦᱮᱱᱟ᱾ ᱵᱤᱡᱮᱯᱤ ᱪᱮᱛᱟᱱ ᱨᱮ ᱱᱚᱡᱚᱨ ᱯᱮ ᱫᱚᱦᱚᱭᱟ᱾ ᱟᱨ ᱵᱤᱡᱮᱯᱤ ᱟᱵᱚ ᱡᱟᱦᱟᱸ ᱞᱮᱠᱟᱭ ᱦᱟᱹᱞᱤ ᱠᱮᱫ ᱵᱚᱱᱟ, ᱟᱯᱮ ᱯᱮ ᱩᱨᱩᱢ ᱴᱷᱤᱠᱟᱹᱭᱮᱭᱟ, ᱛᱟᱠᱤ ᱫᱟᱨᱟᱭ ᱱᱟᱝ ᱨᱮ ᱱᱚᱣᱟ ᱵᱷᱟᱨᱚᱛ ᱫᱤᱥᱚᱢ ᱠᱷᱚᱱ ᱩᱱᱤ ᱢᱩᱪᱟᱹᱫ ᱨᱮᱱᱟᱝ ᱢᱮᱱᱟᱜᱼᱟ, ᱚᱱᱟ ᱴᱟᱨᱜᱮᱴ ᱟᱨ ᱚᱱᱟ ᱠᱤᱨᱟᱹ ᱦᱟᱛᱟᱣ ᱛᱮ ᱦᱩᱭ ᱟᱵᱚᱱᱟ᱾ ᱡᱚᱦᱟᱨ ᱜᱮ᱾